ମେଜର ସାହେବ, ଯୋଉ ଆମର ପାହାଡ଼ ବସିବା ଇଏ କରିବା, କ'ଣ କ'ଣ ଆମ ପ୍ରତି ଛାଡ଼ ଲଗାଉଛନ୍, ସେଇଟା ବିଷୟରେ ଟିକେ ରେଞ୍ଜର ସାର୍ ଦୁଇ ପଦ କହିବେ ଆଉ। ବୁଝାଯିବ ଜିନିଷଟା, ଆଉ ଦୋଷୀକୁ କେମିତି ଦଣ୍ଡ ଦିଆଯିବ। ତ ମିଟିଂ ଯେତେବେଳେ ଦାବି ଥିଲା, ପ୍ରଥମ ମିଟିଂ ଆଜି ବସିଲୁ। ବସିଲା ପରେ ମିଟିଂରେ ଆଲୋଚନା ଯାହା ହେବାର ଥିଲା, ଯାହା ତାର ମାନେ କମ୍ପନସେସନ୍ ସରକାର ତରଫରୁ ତାର ଭତ୍ତାଠୁ ଆରମ୍ଭ କରି ଯାହା, ତ ଏଡିଏମ୍ ସାର୍ ଥିଲେ, ସେ ସବୁ ଆଜି ବିଡିଓ ସାର୍ଙ୍କୁ ସେ କହିଦେବେ ଇମିଡ଼ିଏଟ୍ ବୋଧେ 7 ଦିନ ଭିତରେ ସେଇଟା ସବୁ ହେଇଯିବ। ତାର ସବୁ ଯାହା ଯାହା ସବୁ ଅଛି ସବୁ, ସେଇଟା ସବୁ ତାର ଭତ୍ତାଠୁ ଆରମ୍ଭ କରିକି ତାର ପିଲା ଛୁଆ ସ୍କୁଲରେ ଯେମିତି ଆଡ଼ମିସନ୍ ପାଠ ପଢ଼ିବେ, ସେ ସବୁ ପଚାରିବାକୁ କୁହାହେଇଛି। ଆଉ ତାର ଯୋଉ କ୍ଷୟକ୍ଷତି ବାବଦରେ ସେଇଟା ଆମେ ଗୋଟେ କ'ଣ ଗୋଟେ କହିଛୁ, ପାଣ୍ଡବ ସହିତ କଥା ହେଇକି ସେଟା କେମିତି କ'ଣ କରାଯିବ ସେଇଟା। ଆଉ ତା ଘର ଲୋକ ସହିତ କଥା ହେଇକି ସେଟା କହିବାକୁ ଚାହୁଁନାହିଁ। ଆଉ ଜଙ୍ଗଲ ଉପରେ କେମିତି ନିର୍ଭର କରିବେ, ସେଇଟା ହେଉଛି ଆପଣଙ୍କୁ କହିଦିଆହେଇଛି ଯେ ଯାହା କିଛି ଆପଣଙ୍କର ଅସୁବିଧା ହେଉଛି ଡିପାର୍ଟମେଣ୍ଟକୁ ଜଣାନ୍ତୁ। ଗାଈ ହଜିଗଲା କି ଆମେ ଯିବୁ ଏଠିକୁ, ଏଇ ଜାଗାକୁ ଯିବୁ, ସେଇ ଜାଗାକୁ ଯିବୁ, କହିସାରି ଆପଣ କହିପାରିବେ। ତାପରେ ହେଉଛି ଯାହା କିଛି ଆପଣଙ୍କର ଡିପାର୍ଟମେଣ୍ଟକୁ ଜଣାଇବେ। ଡିପାର୍ଟମେଣ୍ଟ ଯଦି ଆପଣ ସାହାଯ୍ୟ ନ କରୁଛି, ତାପରେ ଆପଣ ଯାହା କରୁଛନ୍ତି କରନ୍ତୁ। ଗୋଟେ ମୁଁ କହିବା କଥା, ଗାଈ ହଜିଯାଇଛି, ଆମେ ଜାଣିଛୁ, ହଁ ଗାଈ ହଜିଯାଇଛି। ଆମ ଷ୍ଟାଫ୍ ବି ଜଙ୍ଗଲରେ ବୁଲୁଛନ୍ତି, ସେ କହିଦେବେ, ସାର୍ ଗାଈ ମାନେ ହଜିଯାଇଛି, ଯାଇଥିଲା କାଲି ଫେରିନି ସାର୍, ମୁଁ ଯାଉଛି ଯିବା ପାଇଁ, ଅମୁକ ଜାଗାକୁ। ଆମ ଷ୍ଟାଫ୍ ତ ନିହାତି କହିଦେବେ ଯେ ଅମୁକ ଜାଗାରେ ଦେଖିଛି ଗାଈଟା, ଯାହା ଦେଖିଛନ୍ତି ସେଟା ତମ ଗାଈ କିଏ ହେଲେ ନିହାତି କହିଦେବେ। ଜଙ୍ଗଲୀ କୁକୁରଟା ସେଟା ଟିକେ ମନା କରାହେଉଛି ଟିକେ, କାହିଁକିନା ସେ ଶୁଣନ୍ତୁ, ଗୋଟେ କୁକୁର ଯେତେବେଳେ ଦୌଡ଼ିବ, ତିନି ଚାରିଟା ହରିଣ ଥିବ, ସେ ତିନି ଚାରିଟାକୁ ନିହାତି କାମୁଡ଼ିବା ପାଇଁ ଗୋଡ଼େଇବ। ହରିଣ ଦୌଡ଼ିବ ଯଦି ଦିନରେ, ନିହାତି ସନଷ୍ଟ୍ରୋକରେ ମରିବ। ଜନ୍ତୁ, ଜଙ୍ଗଲୀ ଜନ୍ତୁ, ଯେକୌଣସି ଜଙ୍ଗଲ ଜନ୍ତୁ ଦିନରେ ଦୌଡ଼ିବ ଯଦି, ସେମାନଙ୍କୁ ସନଷ୍ଟ୍ରୋକ ହେଇଯାଏ। ଏଇଟା ହେଉଛି ତାର ପ୍ରକୃତିର ନେଚର। ସେମାନେ ଦିନରେ ଦେଖିପାରନ୍ତିନି। ଆପଣମାନେ ଯଦି ଦେଖିଥିବେ କେବେ, ଯଦି ଆମେ ଯଦି କେବେ ରେସ୍କ୍ୟୁ କରିଥିବୁ, ଉଦ୍ଧାର କରିଥିବୁ ଯଦି ହରିଣ କି ସମ୍ବର, ନିହାତି ଦେଖିଥିବେ ଫଟୋରେ ତା ମୁହଁଟା ଗୁଡ଼େଇଥିବୁ, ଦେଖିଥିବେ ତା ମୁହଁଟାକୁ ଆମେ ଗାମୁଛା କି କେଉଁ ଲୁଗା ଦ୍ୱାରା ଗୁଡ଼େଇଥିବୁ। ତେଣୁ ସେଇ ଜଙ୍ଗଲ କୁକୁରଟା ଟିକେ ଆପଣ ଯଦି ଶିକାରୀ କୁକୁର ନେଉଛନ୍ତି, ହଁ ଆପଣ ଭାବୁଥିବେ ଯେ ହଁ ମୋ ସେଫ୍ଟି ପାଇଁ କ'ଣଟା ଆସିଲେ କୁକୁରଟା ମରିଯିବ, ସେଇଟାକୁ ଟିକେ କରାହେଇଛି। ତଥାପି ଆପଣ ଡିପାର୍ଟମେଣ୍ଟ କୋଅପରେସନ୍ ରଖନ୍ତୁ, ଡିପାର୍ଟମେଣ୍ଟ ଆପଣଙ୍କୁ ଭଲ ରଖନ୍ତୁ। ଆମେ ବି ଚାହୁଁଛୁ, ଶୁଣ, ଜଙ୍ଗଲଟା ଆପଣଙ୍କର, ଆପଣ ଯେମିତି ଚାହିଁବେ ଡ୍ୟୁଟି କରିବା ପାଇଁ, ସାର୍ ଏମିତି କଲେ ସାର୍ ଆମେ ସାର୍ ଭଲ ହେବ ସାର୍, ଦେଖନ୍ତୁ ଆମେ କରିବୁ, କିନ୍ତୁ କୌଣସି ଆଇନ ବିରୋଧୀ କାମ କରିବୁ ନାହିଁ। ଏଇଟା ଆଜି ଫାଇନାଲ୍ ହେଇଛି, ଆଇନ ବିରୋଧୀ କାମ କରିବୁ। ଆଉ ପ୍ରସ୍ତାବଟା ଯୋଉ ୟାଙ୍କର ରୋଜଗାର ପନ୍ଥାଟା କେମିତି? ଆପଣ କହିବେ ଯେ ଟ୍ରେନିଂ ସବୁ ଦିଆଯିବ, ଜଙ୍ଗଲ କଟ ଯେଉଁ ବାଉଁଶ ହୁଅନ୍ତୁ, ଆପଣଙ୍କର ବିଭିନ୍ନ ମେଟେରିଆଲ ସବୁ ତିଆରି ହେଉଛି ବାମ୍ବର, ଆଉ SHG group ତାଙ୍କୁ ସବୁ ଇଏ ଟ୍ରେନିଂ ଦିଆଯିବ। ପ୍ଲସ୍ ସବାଇର ସବୁ ଯେ ବିଭିନ୍ନ ମର୍ମାସ୍ତବ ତ ଦେଖୁଛେ, ସବୁ ସବାଇର ସବୁ ବିଭିନ୍ନ ଟୋକେଇଠୁ ଆରମ୍ଭ କରି ସବୁ ବିଭିନ୍ନ ସବୁ କଣ୍ଢେଇ ବି ତିଆରି ହେଉଛି, ତାକୁ ବି ଟ୍ରେନିଂ ଦିଆଯିବ। ଆଉ ଡିପାର୍ଟମେଣ୍ଟ ଚାଷବାସର ଇରିଗେସନ୍ ପାଇଁ ସବୁ କହିଛନ୍ତି ଯେ ସୁବିଧା କେମିତି କରାଯିବ। ହେଲା, BDO ସବୁ କୁହାହେଇଯାଇଛି। ଆପଣଙ୍କର ଯାହା ଯାହା ପ୍ରୋବ୍ଲେମ୍ ଅଛି, ଜଙ୍ଗଲ କଡ଼ରେ ପୋଖରୀଠୁ ଆରମ୍ଭ କରି ଜଳସେଚନ ପାଇଁ ଯାହା ବି ଅଛି, ଆପଣ ଗାଁରେ ମିଟିଂ କରିକି ଦିଅନ୍ତୁ ହେଉଛି BDO ପାଖରେ। ଆମେ ନିଶ୍ଚିତ, ଆମେ ଯେଉଁ ଯେଉଁ ଡିପାର୍ଟମେଣ୍ଟ, କନସର୍ନ ଡିପାର୍ଟମେଣ୍ଟକୁ ଦିଅନ୍ତୁ, ମାନେ ଫରେଷ୍ଟ ଡିପାର୍ଟମେଣ୍ଟକୁ, ହେଲା, ଦେଲେ ଆମେ ବି ମିଟିଂ ମାଧ୍ୟମରେ ଆମେ ଯେ ଗାଁରେ ଯେତେବେଳେ ଆମେ ଯେ ମିଟିଂ କରୁଛୁ, ସେଇଠି ମିଟିଂରେ ବି ମାନେ ରଖନ୍ତୁ ମିଟିଂରେ ଯେ ସାର୍ ଏଇ ଜିନିଷଟା କରନ୍ତୁ। ଆମେ ଯେତେବେଳେ ହାଇ ଲେବୁଲ୍ରେ ଆମ ଅଥରିଟି ବସୁଛନ୍ତି, ଆମେ ଜଣେଇବୁ, ସାର୍ ଆମ ସାର୍ ଜଙ୍ଗଲ ଅମୁକ ଗାଁରେ ତାଙ୍କର ସାର୍ ଏଇ ପ୍ରୋବ୍ଲେମ୍ ଅଛି, ଆପଣ ଟିକେ ଡିଷ୍ଟ୍ରିକ୍ଟ ଲେବୁଲ୍ ହାୟର ଅଫିସର, ଯେତେବେଳେ ସିନିୟର ଅଫିସର ଯେତେବେଳେ ମିଟିଂରେ ବସୁଛନ୍ତି, କଥାଟା ପକେଇବେ। କିଛି ତ ହେବ, 10ଟାରୁ ଗୋଟେ ତ ହେବ, ସେ ଗୋଟେ ହେଲେ ବି ଢେର। ହଉ, ଆମେ ଆସୁଛୁ ଆଜ୍ଞା। ᱱᱩᱠᱩ ᱫᱤᱥᱚᱢ ᱦᱚᱲ ᱪᱮᱫ ᱞᱮᱠᱟ ᱨᱮᱵᱚᱱ ᱵᱟᱰᱟᱭ ᱦᱚᱪᱚ ᱠᱚᱣᱟ ᱡᱮ ᱱᱤᱛᱚᱜ 302 ᱨᱮ ᱟᱡ ᱢᱚᱨᱰᱟᱨ ᱠᱮᱥ ᱨᱮ ᱵᱩᱠ ᱟᱠᱟᱱᱟᱭ ᱢᱮᱱᱛᱮ? ᱟᱢ ᱟᱹᱜᱩᱭ ᱢᱮ, ᱱᱚᱰᱮ ᱫᱮᱠᱷᱟᱣ ᱠᱚ ᱢᱮ᱾ ᱟᱹᱜᱩᱭ ᱢᱮ, ᱟᱹᱜᱩᱭ ᱢᱮ᱾ ᱚᱱᱟ ᱠᱚ ᱯᱟᱵᱽᱞᱤᱠ ᱵᱟᱢ ᱫᱮᱠᱷᱟᱣ ᱠᱷᱟᱱ ᱠᱚ ᱵᱤᱥᱣᱟᱥᱚᱜᱼᱟ ᱪᱮᱫ ᱞᱮᱠᱟ ᱨᱮ? ᱪᱮᱫ ᱠᱚ ᱠᱟᱹᱢᱤ ᱟᱠᱟᱫᱼᱟ ᱢᱮᱱᱛᱮ? ᱢᱟᱱᱮ ᱟᱠᱚ ᱤᱱᱵᱷᱮᱥᱴᱤᱜᱮᱥᱚᱱ ᱪᱟᱵᱟᱜ ᱛᱟᱠᱚᱣᱟ ᱟᱨ ᱩᱱᱤ ᱟᱨᱮᱥᱴ ᱛᱮ ᱠᱟᱴᱜᱚᱲᱟ ᱛᱮ ᱦᱤᱡᱩᱜ ᱠᱟᱱᱟᱭ᱾ ᱵᱩᱡᱷᱟᱹᱣ ᱥᱮ? ᱛᱟᱦᱞᱮ ᱩᱱᱤ ᱟᱨᱮᱥᱴ ᱞᱮᱱᱠᱷᱟᱱ ᱢᱟ ᱟᱵᱚᱣᱟᱜ ᱢᱟ ᱵᱟᱭ ᱦᱩᱭᱱᱟ᱾ ᱩᱱᱤ ᱯᱷᱮᱨ ᱦᱩᱲᱩ ᱵᱚᱞᱚ ᱨᱮᱱᱟᱜ ᱛᱚ ᱚᱫᱷᱤᱠᱟᱨ᱾ ᱱᱤᱦᱟᱹᱛᱤ᱾ ᱟᱵᱚ ᱦᱚᱸ ᱯᱮᱲᱟ ᱦᱤᱨᱤᱢ ᱪᱟᱞᱟᱜᱼᱟ, ᱵᱩᱰᱷᱤᱭᱟᱹ ᱛᱟᱱᱟᱜ ᱥᱟᱶᱛᱮ᱾ ᱟᱯᱮ ᱫᱚ ᱦᱟᱸᱰᱮ ᱯᱮ ᱟᱸᱡᱚᱢ ᱟᱠᱟᱫ, ᱟᱞᱚᱯᱮ ᱠᱟᱹᱣ ᱦᱩᱲᱩ ᱟᱸᱡᱚᱢ ᱦᱚᱪᱚ ᱟᱞᱮᱯᱮ᱾ ᱨᱮᱦᱚᱸ ᱯᱮᱲᱟ ᱦᱮᱱᱟᱜ ᱠᱚ ᱛᱟᱯᱮᱭᱟ, ᱥᱮ ᱵᱟᱝᱟ? ᱰᱟᱹᱝᱨᱤ ᱪᱟᱞᱟᱣ ᱠᱟᱱᱟᱭ, ᱟᱜᱼᱥᱟᱨ ᱜᱚᱜ ᱠᱟᱛᱮ ᱮᱢ ᱛᱟᱲᱟᱢ ᱠᱟᱜ ᱜᱮᱭᱟ, ᱟᱯᱱᱟᱨ ᱥᱮᱫᱟᱭ ᱠᱷᱚᱱ ᱚᱵᱷᱭᱟᱥ, ᱚᱱᱟ ᱵᱟᱭ ᱦᱤᱲᱤᱧᱚᱜᱼᱟ᱾ ᱛᱟᱯᱚᱨᱮ ᱵᱩᱨᱩ ᱫᱷᱟᱨᱮ ᱦᱚᱲ ᱱᱤᱛᱚᱜ ᱡᱮ ᱡᱚᱝᱜᱚᱞ ᱨᱮᱱᱟᱜ ᱢᱟᱛᱠᱚᱢ ᱯᱮ ᱟᱹᱠᱷᱨᱤᱧ ᱫᱟᱲᱮᱭᱟᱜᱼᱟ, 20 ᱠᱩᱭᱤᱱᱴᱟᱞ ᱫᱷᱟᱹᱨᱤᱡ ᱯᱮ ᱫᱚᱦᱚ ᱫᱟᱲᱮᱭᱟᱜᱼᱟ ᱯᱨᱚᱛᱤ, ᱞᱟᱭᱥᱮᱱᱥ ᱮ ᱮᱢᱟ ᱯᱮᱭᱟ᱾ 30 ᱨᱮᱭᱟᱜ ᱡᱟᱦᱟᱸ ᱟᱯᱮ ᱯᱮ ᱟᱵᱚ ᱵᱩᱨᱩ ᱠᱷᱚᱱ ᱵᱚᱱ ᱟᱹᱜᱩᱭᱮᱫᱼᱟ, ᱚᱱᱟ ᱨᱮᱱᱟᱜ ᱞᱟᱭᱥᱮᱱᱥ ᱟᱯᱮ ᱥᱚᱨᱯᱚᱧᱪ ᱮ ᱮᱢᱟ ᱯᱮᱭᱟ᱾ ᱚᱱᱟ FRI ᱜᱚᱴᱷᱚᱱ ᱡᱟᱦᱟᱸᱭ ᱢᱮᱱᱮᱫᱼᱟ, ᱚᱱᱟ ᱜᱚᱴᱷᱚᱱ ᱟᱯᱮ ᱟᱯᱮ, ᱚᱱᱟ ᱨᱮᱦᱚᱸ ᱠᱚ ᱨᱟᱹᱡᱤᱭᱮᱱᱟ᱾ ᱛᱟᱯᱚᱨᱮ ᱚᱱᱟ ᱤᱱᱠᱚᱢ ᱟᱯᱮ ᱪᱮᱫ ᱞᱮᱠᱟ, ᱤᱱᱠᱚᱢ ᱨᱮᱱᱟᱜ ᱦᱚᱸ᱾ ᱟᱨ ᱟᱯᱮ ᱡᱩᱫᱤ ᱯᱮ ᱫᱩᱲᱩᱵ ᱠᱚᱜᱼᱟ, ᱵᱟᱯᱮ ᱫᱟᱹᱲᱟ, ᱚᱱᱠᱟ ᱦᱚᱸ ᱠᱤ ᱜᱟᱱᱚᱜᱼᱟ? ᱦᱮᱸ? ᱟᱹᱰᱤᱜᱟᱱ ᱡᱤᱱᱤᱥ ᱟᱡ ᱪᱷᱟᱸᱫᱟ ᱠᱟᱛᱮ ᱛᱮᱦᱮᱧ ᱟᱡ ᱵᱚᱱ ᱟᱠᱚᱴᱮ ᱠᱟᱱᱟ᱾ ᱟᱠᱚ ᱦᱚᱸᱠᱚ ᱢᱮᱱᱮᱜᱼᱟ, ᱟᱠᱚ ᱦᱚᱸᱠᱚ ᱢᱮᱱᱮᱜᱼᱟ᱾ ᱠᱤ ᱢᱤᱫ ᱫᱤᱱ ᱨᱮᱜᱮ ᱟᱵᱚᱣᱟᱜ ᱪᱮᱫ ᱪᱟᱵᱟᱜ ᱠᱟᱱᱟ? ᱵᱟᱠᱚ ᱦᱚᱵᱚᱲᱚᱜ ᱠᱟᱱᱟ᱾ ᱛᱚ ᱛᱮᱬᱩ ᱠᱚᱨᱮ ᱛᱮᱦᱮᱧ ᱮᱲᱮ ᱠᱟᱛᱷᱟ ᱵᱟᱝ, ᱠᱮᱥ FIR ᱦᱩᱭ ᱠᱟᱱᱟ ᱟᱨ 302 ᱦᱩᱭ ᱠᱟᱱᱟ ᱟᱨ ᱱᱩᱭᱮ ᱟᱨᱮᱥᱴᱚᱜ ᱜᱮᱭᱟ᱾ ᱜᱚᱵᱷᱢᱮᱱᱴ ᱥᱟᱞᱟᱜ ᱞᱟᱹᱲᱦᱟᱹᱭ ᱫᱚ ᱟᱹᱰᱤ ᱢᱩᱥᱠᱤᱞ ᱜᱮᱭᱟ ᱠᱟᱹᱡ᱾ ᱚᱠᱚᱭ ᱱᱮᱛᱟ, ᱚᱠᱚᱭ ᱠᱚᱢᱤᱴᱤ ᱦᱤᱡᱩᱜ ᱠᱟᱱᱟᱭ, ᱵᱚᱦᱚᱜ ᱮ ᱫᱮᱠᱷᱟᱣᱮᱫᱼᱟ ᱱᱚᱰᱮ ᱢᱚᱨᱰᱟᱨ ᱠᱮᱥ ᱨᱮ? ᱚᱱᱟᱜᱮ ᱥᱤᱨᱡᱚᱱ ᱴᱷᱟᱹᱠᱩᱨᱟᱜ ᱢᱟᱱᱮ ᱟᱹᱰᱤᱜᱟᱱ ᱫᱮᱱ ᱢᱮᱱᱟᱜᱼᱟ ᱱᱚᱰᱮ᱾ ᱥᱤᱨᱡᱚᱱ ᱴᱷᱟᱹᱠᱩᱨᱟᱜ ᱠᱮᱥ ᱨᱮᱡᱤᱥᱴᱟᱨᱰ ᱮᱱᱟ, ᱱᱚᱜᱼᱚ ᱱᱚᱣᱟ ᱨᱮᱠᱚ ᱟᱠᱚᱴ ᱮᱱᱟ, ᱵᱟᱝᱠᱷᱟᱱ ᱫᱚ ᱦᱩᱱᱟᱹᱝ ᱵᱟᱵᱚᱱ ᱫᱟᱲᱮᱭᱟᱠᱚᱣᱟ ᱦᱩᱱᱟᱹᱝ᱾ ᱟᱫᱚ ᱠᱚ ᱡᱟᱦᱟᱸᱭ ᱨᱮ ᱟᱵᱚ ᱱᱚᱜᱼᱚᱭ ᱱᱤᱭᱟᱹ ᱵᱟᱨᱥᱤᱧ ᱩᱴᱷᱟᱹᱣ ᱠᱚ ᱵᱚᱱᱫ ᱟᱠᱟᱫᱼᱟ ᱥᱮ, ᱩᱴᱷᱟᱹᱣ ᱠᱚ ᱵᱚᱱᱫ ᱟᱠᱟᱫᱼᱟ, ᱚᱱᱟᱜᱮ ᱢᱟᱱᱟ ᱟᱠᱟᱱᱟ᱾ ᱱᱚᱣᱟ ᱠᱮᱥ ᱩᱱᱤ ᱵᱟᱭ ᱟᱨᱮᱥᱴᱚᱜ ᱵᱷᱳᱨ ᱠᱤ ᱵᱟᱝ ᱪᱟᱵᱟᱜ ᱵᱷᱳᱨ ᱟᱯᱮ ᱚᱠᱚᱭ ᱦᱚᱸ ᱢᱤᱫᱴᱮᱱ ᱦᱚᱸ ᱴᱤᱯᱟᱹ ᱫᱟᱞ ᱵᱟᱯᱮ ᱞᱟᱜᱟᱣ ᱫᱟᱲᱮᱭᱟᱭᱟ᱾ ᱥᱮ ᱵᱟᱝᱟ ᱥᱚᱨᱯᱚᱧᱪ ᱢᱚᱦᱳᱫᱚᱭ, ᱚᱸᱰᱮ ᱠᱷᱟᱹᱯᱟᱹᱨᱤᱭᱟᱹ ᱦᱩᱭᱱᱟ ᱥᱮ ᱵᱟᱝ ᱵᱷᱤᱛᱤᱨ ᱨᱮ? ᱱᱮᱭᱟᱣ ᱦᱩᱭᱱᱟ ᱵᱷᱤᱛᱤᱨ ᱨᱮ᱾ ᱥᱤᱫᱷᱟᱹᱧ ᱢᱮᱛᱟᱫ ᱠᱚᱣᱟ, ᱟᱞᱮ ᱯᱟᱵᱽᱞᱤᱠ, ᱟᱯᱮ ᱯᱷᱚᱨᱮᱥᱴ ᱰᱤᱯᱟᱨᱴᱢᱮᱱᱴ ᱮ ᱜᱚᱡ ᱮᱱᱟ, ᱜᱚᱴᱟ ᱵᱩᱨᱩ ᱫᱷᱟᱨᱮ ᱦᱚᱲ ᱫᱟᱞ ᱫᱟᱞ ᱛᱮᱯᱮ ᱟᱨᱮᱥᱴ ᱠᱮᱫ ᱞᱮᱭᱟ᱾ ᱚᱱᱟ ᱚᱰᱟᱨ, ᱯᱷᱟᱭᱨᱤᱝ ᱚᱰᱟᱨ ᱠᱚᱯᱤ ᱤᱧ ᱫᱮᱠᱷᱟᱣᱟᱹᱧ ᱯᱮ᱾ ᱡᱩᱫᱤ ᱯᱮ ᱜᱚᱡ ᱠᱮᱫᱮᱭᱟ, ᱟᱛᱨᱟ ᱨᱮ ᱪᱮᱫᱟᱜ ᱯᱮ ᱵᱟᱹᱜᱤ ᱦᱚᱴᱚ ᱟᱫᱮᱭᱟ? ᱪᱮᱫ ᱠᱷᱟᱹᱛᱤᱨ ᱵᱟᱯᱮ ᱟᱹᱜᱩ ᱞᱮᱫᱮᱭᱟ? ᱛᱚ ᱱᱚᱣᱟ ᱡᱩᱫᱤ ᱟᱯᱮ ᱡᱩᱫᱤ ᱢᱟᱲᱟᱝ ᱥᱮᱱ ᱟᱨᱦᱚᱸ ᱯᱮ ᱥᱮᱸᱜᱮᱞ ᱡᱩᱞ ᱥᱟᱱᱟᱭᱮᱫ ᱯᱮᱭᱟ, ᱛᱚ ᱟᱞᱮ ᱦᱚᱸ ᱥᱮᱸᱜᱮᱞ ᱞᱮ ᱡᱩᱞᱟ ᱦᱟᱸᱜ᱾ ᱟᱨ ᱱᱚᱣᱟ ᱱᱤᱱᱟᱹᱜ ᱫᱤᱱ ᱵᱷᱤᱛᱨᱤ ᱨᱮ ᱡᱩᱫᱤ ᱵᱟᱯᱮ ᱟᱨᱮᱥᱴ ᱠᱟᱱᱟ, ᱛᱚ ᱥᱨᱤᱯᱩᱨ ᱡᱮᱢᱛᱤ ᱡᱷᱚᱛᱚ ᱜᱮ ᱵᱚᱫᱟ ᱠᱚ ᱤᱭᱟᱹ ᱠᱟᱛᱮ ᱵᱟᱝᱨᱤᱯᱩᱥᱤ ᱯᱮ ᱵᱚᱱᱫ ᱞᱟᱜᱼᱟ, ᱥᱨᱤᱯᱩᱨ ᱡᱟᱦᱮᱨ ᱵᱚᱱ ᱨᱟᱲᱟ ᱫᱩᱜ ᱠᱮᱜᱼᱟ, ᱤᱱᱟᱹ ᱛᱚ ᱯᱟᱹᱛᱭᱟᱹᱣ ᱢᱮᱱᱟᱜ ᱛᱟᱯᱮᱭᱟ ᱤᱧ ᱪᱮᱛᱟᱱ ᱨᱮ? ᱯᱟᱹᱛᱭᱟᱹᱣ ᱢᱮᱱᱟᱜᱼᱟ᱾ ᱯᱟᱹᱛᱭᱟᱹᱣ ᱢᱮᱱᱟᱜᱼᱟ᱾ ᱟᱨ ᱱᱚᱣᱟ ᱠᱮᱥ ᱡᱩᱫᱤ ᱵᱟᱭ ᱟᱨᱮᱥᱴᱚᱜᱼᱟ, ᱪᱮᱫᱟᱜ? ᱟᱞᱮ ᱵᱩᱨᱩ ᱡᱤᱵᱚ ᱡᱚᱱᱛᱩ ᱱᱩᱠᱩ ᱥᱟᱞᱟᱜ ᱫᱚ ᱥᱮᱫᱟᱭ ᱠᱷᱚᱱ ᱜᱮ ᱟᱞᱮᱭᱟᱜ ᱥᱟᱹᱜᱟᱹᱭ ᱢᱮᱱᱟᱜ ᱛᱟᱞᱮᱭᱟ᱾ ᱟᱞᱮ ᱩᱱᱠᱩ ᱥᱟᱞᱟᱜ ᱫᱚ ᱡᱚᱲᱟᱣ ᱡᱚᱯᱲᱟᱣ ᱢᱮᱱᱟᱜ ᱞᱮᱭᱟ᱾ ᱵᱩᱨᱩ ᱥᱟᱞᱟᱜ ᱟᱞᱮ ᱡᱚᱲᱟᱣ ᱡᱚᱯᱲᱟᱣ ᱢᱮᱱᱟᱜᱼᱟ᱾ ᱛᱮᱦᱮᱧ ᱡᱩᱫᱤ ᱵᱩᱨᱩ ᱨᱚᱠᱷᱤᱭᱟ ᱟᱠᱟᱫ ᱠᱚᱣᱟ, ᱟᱹᱫᱤᱵᱟᱹᱥᱤ ᱠᱚ ᱨᱚᱠᱷᱤᱭᱟ ᱟᱠᱟᱫ, ᱠᱩᱢᱵᱽᱲᱩ ᱯᱮ ᱥᱟᱡᱟᱣ ᱟᱠᱟᱫ ᱠᱚᱣᱟ᱾ ᱟᱞᱮ ᱚᱲᱟᱜ ᱨᱮ ᱱᱚᱣᱟ ᱯᱤᱭᱟᱥᱮᱲ ᱠᱟᱴ ᱫᱚᱨᱠᱟᱨ, ᱟᱹᱜᱩᱣᱟᱞᱮ ᱯᱮ᱾ ᱚᱠᱚᱭ ᱥᱟᱡᱟᱣ ᱟᱠᱟᱫ ᱞᱮᱭᱟ? ᱟᱯᱮ ᱜᱮᱯᱮ ᱥᱟᱡᱟᱣ ᱟᱠᱟᱫ ᱞᱮᱭᱟ ᱠᱩᱢᱵᱽᱲᱩ᱾ 2 ᱠᱤᱞᱳ ᱥᱤᱢ ᱡᱤᱞ ᱟᱹᱜᱩᱣᱟᱹᱧ ᱢᱮ᱾ 2 ᱠᱤᱞᱳ, ᱦᱳᱭ, ᱚᱱᱟ ᱠᱚᱦᱚᱸ, ᱚᱱᱟ ᱠᱚ ᱚᱠᱚᱭ ᱞᱟᱹᱭ ᱟᱠᱟᱫ? ᱟᱠᱚ ᱜᱮ᱾ ᱯᱤᱭᱟᱥᱮᱲ ᱟᱹᱜᱩᱣᱟᱹᱧ ᱢᱮ᱾ ᱯᱷᱚᱨᱮᱥᱴᱟᱨ ᱜᱮᱠᱚ ᱢᱮᱱᱮᱫᱼᱟ ᱥᱮ? ᱚᱱᱟ ᱠᱚᱦᱚᱸ ᱛᱮᱦᱮᱧ ᱞᱮ ᱟᱹᱰᱤ ᱵᱚᱦᱚᱜ ᱞᱮ ᱨᱚᱯᱚᱦᱮᱫ ᱟᱠᱟᱱᱟ᱾ ᱟᱞᱮ ᱨᱮᱱ ᱦᱚᱲ ᱵᱩᱨᱩ ᱜᱚᱴᱟ ᱠᱚ ᱫᱟᱬᱟᱱᱟ, ᱢᱮᱛᱟᱫ ᱠᱚᱣᱟᱞᱮ, ᱵᱩᱨᱩ ᱜᱚᱴᱟ ᱠᱚ ᱫᱟᱬᱟᱱᱟ᱾ ᱟᱜᱼᱥᱟᱨ ᱠᱟᱹᱯᱤ ᱫᱚ ᱵᱟᱯᱮ ᱤᱭᱟᱹ ᱫᱟᱲᱮᱭᱟᱠᱚᱣᱟ᱾ ᱚᱱᱟᱛᱮ ᱢᱮᱱ ᱠᱮᱜᱼᱟ, ᱟᱞᱚᱯᱮ ᱫᱟᱹᱲᱟ, ᱟᱞᱚᱯᱮ ᱫᱟᱹᱲᱟ᱾ ᱡᱳᱜ ᱢᱟᱱᱮ ᱞᱮ ᱠᱩᱫᱟᱹᱣ ᱠᱟᱜ, ᱟᱞᱮ ᱞᱮ ᱵᱟᱲᱟᱭ ᱠᱟᱜ᱾ ᱚᱸᱰᱮ ᱠᱷᱚᱱ ᱟᱨᱮᱥᱴ ᱞᱟᱹᱜᱤᱫ ᱮᱥᱯᱤ ᱜᱟᱹᱰᱤ ᱦᱟᱱᱛᱮ ᱠᱷᱚᱱ ᱠᱚ ᱵᱷᱮᱡᱟ ᱠᱮᱜᱼᱟ᱾ ᱟᱞᱮ ᱪᱮᱫ ᱪᱟᱞᱟᱠ ᱛᱮ ᱪᱚ ᱚᱸᱰᱮ ᱠᱷᱚᱱ ᱞᱮ ᱧᱤᱨ ᱮᱱᱟ ᱦᱟᱸᱰᱮ᱾ ᱮᱥᱯᱤ ᱦᱮᱡ ᱠᱟᱛᱮ ᱨᱩᱣᱟᱹᱲ ᱮᱱᱟ᱾ ᱱᱚᱰᱮ ᱦᱚᱸᱠᱚ ᱢᱮᱱᱮᱜᱼᱟ, ᱴᱟᱠᱟ ᱞᱟᱹᱜᱤᱫ ᱵᱩᱰᱷᱟᱹ ᱵᱩᱲᱦᱤ ᱠᱤᱱ ᱫᱟᱹᱲ ᱠᱟᱱᱟ ᱧᱤᱫᱟᱹ᱾ ᱱᱚᱝᱠᱟ ᱫᱚ ᱟᱞᱚᱯᱮ ᱨᱚᱲᱟ᱾ ᱛᱮᱦᱮᱧ ᱨᱳᱰ ᱨᱟᱥᱛᱟ ᱯᱮ ᱡᱟᱢ ᱠᱮᱜᱼᱟ ᱦᱩᱱᱟᱹᱝ, ᱮᱢᱟ ᱵᱚᱱᱟ ᱠᱚ ᱦᱩᱱᱟᱹᱝ ᱛᱤᱱᱟᱹᱝ? 5 ᱞᱟᱠᱷ᱾ 5 ᱞᱟᱠᱷ ᱦᱤᱞᱳᱜ ᱛᱚ ᱟᱡᱟᱜ ᱚᱲᱟᱜ ᱨᱮᱱᱟᱜ ᱪᱮᱫ ᱵᱚᱱ ᱪᱤᱠᱟᱹ ᱠᱮᱜᱼᱟ ᱵᱚᱱ? ᱱᱩᱭ 5 ᱞᱟᱠᱷ ᱡᱟᱭᱜᱟ ᱨᱮ ᱱᱩᱭ ᱟᱡᱟᱜ ᱜᱚᱵᱷᱢᱮᱱᱴ ᱡᱟᱦᱟᱸ ᱥᱤᱥᱴᱮᱢ ᱚᱱᱩᱥᱟᱨᱮ ᱡᱚ ᱵᱮᱱᱤᱯᱷᱤᱴ ᱮ ᱧᱟᱢᱟ, ᱟᱡᱟᱜ ᱡᱚ 15-20 ᱞᱟᱠᱷ ᱡᱟᱦᱟᱸ ᱵᱤ ᱧᱟᱢᱟᱭ, ᱟᱡᱟᱜ ᱜᱤᱫᱽᱨᱟᱹ ᱯᱤᱫᱽᱨᱟᱹ ᱞᱟᱹᱜᱤᱫ ᱡᱟᱦᱟᱸ ᱵᱤ ᱢᱟᱱᱮ ᱥᱠᱩᱞ ᱨᱮᱱᱟᱜ ᱥᱩᱵᱤᱫᱷᱟᱭ ᱧᱟᱢᱟ, ᱟᱠᱚ ᱚᱲᱟᱜ ᱨᱮᱱᱟᱜ ᱪᱟᱹᱠᱨᱤ ᱢᱤᱫᱴᱮᱱ ᱧᱟᱢᱟ, ᱱᱚᱣᱟ ᱟᱵᱚ ᱵᱚᱱ ᱮᱢ ᱫᱟᱲᱮᱭᱟᱜᱼᱟ ᱦᱩᱱᱟᱹᱝ? ᱵᱟᱝ, ᱟᱵᱚ ᱫᱩᱣᱟᱹᱨ ᱛᱮ ᱟᱵᱚᱣᱟᱜ ᱱᱚᱣᱟ ᱥᱤᱥᱴᱮᱢ ᱛᱮᱵᱚ ᱟᱵᱚᱣᱟᱜ ᱡᱩᱢᱤᱫ ᱫᱟᱲᱮ ᱛᱮ ᱟᱡ ᱵᱚᱱ ᱮᱢ ᱫᱟᱲᱮᱭᱟᱫᱮᱭᱟ ᱱᱤᱛᱚᱜ, ᱥᱮ ᱵᱟᱝᱟ? ᱟᱵᱚᱣᱟᱜ ᱡᱩᱢᱤᱫ ᱫᱟᱲᱮ ᱛᱮ ᱯᱚᱞᱤᱴᱤᱠᱟᱞ ᱮᱢ ᱫᱟᱲᱮᱭᱟᱜᱼᱟ, ᱚᱸᱰᱮ ᱠᱚ ᱦᱟᱹᱴᱤᱧ ᱠᱮᱭᱟ ᱦᱩᱱᱟᱹᱝ, ᱱᱟᱛᱮ ᱨᱮᱠᱚ ᱨᱚᱯᱚᱲ ᱠᱚᱜᱼᱟ, ᱪᱮᱛᱮ ᱛᱮ ᱵᱟᱥ ᱦᱩᱱᱟᱹᱝ᱾ ᱦᱮᱸ, ᱫᱮ ᱫᱤᱭᱟ 3 ᱠᱷᱚᱱᱮ ᱟᱢ ᱤᱭᱟᱹ ᱨᱮ 2᱾ ᱚᱱᱟ ᱦᱩᱭ ᱠᱚᱜᱼᱟ ᱥᱮ ᱵᱟᱝ? ᱚᱱᱟ ᱱᱚᱣᱟ ᱱᱚᱰᱮ ᱫᱚ ᱵᱟᱭ ᱪᱟᱞᱟᱜᱼᱟ᱾ ᱯᱟᱵᱽᱞᱤᱠ ᱰᱤᱥᱟᱭᱤᱰ, ᱯᱟᱵᱽᱞᱤᱠ ᱡᱟᱦᱟᱸ ᱠᱚ ᱰᱤᱥᱟᱭᱤᱰᱟ ᱚᱱᱟᱜᱮ᱾ ᱤᱧ ᱮᱠᱞᱟ ᱛᱮᱦᱚᱸ ᱵᱟᱹᱧ ᱰᱤᱥᱟᱭᱤᱰ᱾ ᱚᱱᱟᱛᱮᱧ ᱢᱮᱱᱟ, ᱪᱚᱞᱚ, ᱦᱤᱡᱩᱜ ᱵᱤᱱ, ᱱᱟᱰᱮ ᱞᱟᱹᱭ ᱦᱚᱴᱚ ᱠᱟᱜ ᱵᱤᱱ, ᱚᱸᱰᱮ ᱦᱚᱸ ᱠᱚ ᱦᱮᱡ ᱟᱠᱟᱱᱟ᱾ ᱤᱧ ᱫᱚ ᱪᱮᱫᱟᱜ ᱤᱧ ᱞᱟᱹᱭᱟ? ᱟᱹᱵᱤᱱ ᱞᱟᱹᱭ ᱵᱤᱱ᱾ ᱤᱧ ᱫᱚ ᱪᱮᱫᱟᱜ ᱤᱧ ᱞᱟᱹᱭᱟ? ᱤᱧ ᱨᱮᱱ ᱦᱚᱲ ᱤᱧ ᱵᱩᱡᱷᱟᱹᱣ ᱠᱚᱣᱟᱧ ᱛᱟᱭᱚᱢ ᱛᱮ, ᱟᱹᱵᱤᱱᱟᱜ ᱢᱚᱪᱟ ᱠᱷᱚᱱ ᱢᱟᱲᱟᱝ ᱠᱚ ᱟᱸᱡᱚᱢ ᱞᱮᱜᱮ᱾ ᱛᱮᱬᱩ ᱠᱚᱨᱮ ᱱᱚᱜᱼᱚ ᱱᱚᱝᱠᱟ ᱠᱮᱥ ᱫᱚᱨᱡᱽ ᱟᱠᱟᱱᱟ, ᱚᱥᱩᱵᱤᱫᱷᱟ ᱨᱮᱱᱟᱜ ᱵᱟᱹᱪᱩᱜ ᱟᱹᱱᱤᱡ᱾ ᱢᱤᱫ ᱦᱟᱯᱛᱟ ᱨᱮ ᱯᱚᱨᱮ ᱟᱵᱚ ᱟᱨᱮᱥᱴᱚᱜᱼᱟᱭ ᱢᱟᱱᱮ ᱟᱨᱮᱥᱴ᱾ ᱦᱮᱸ? ᱛᱟᱦᱞᱮ ᱩᱱᱤ ᱠᱟᱹᱲᱩ ᱪᱷᱚᱴᱟ ᱜᱮ ᱯᱷᱳᱱ ᱵᱟᱲᱟᱭᱟ, ᱟᱨ ᱵᱟᱹᱱᱩᱜ ᱯᱮᱭᱟ ᱛᱟᱲᱵᱚᱱᱫ ᱨᱮᱫᱚ᱾ ᱩᱱᱤ ᱛᱮᱫ ᱮ ᱯᱷᱳᱱᱟ, ᱟᱨ ᱵᱟᱠᱚ ᱯᱷᱳᱱᱟ ᱪᱤᱞᱤ᱾ ᱥᱚᱵᱩᱫᱤᱱ ᱜᱮ ᱩᱱᱤ ᱫᱚ ᱯᱷᱳᱱᱟᱭ, ᱱᱚᱝᱠᱟᱭᱱᱟᱞᱮ, ᱦᱟᱱᱠᱟᱭᱱᱟᱞᱮ᱾ ᱦᱮᱸ? ᱟᱨ ᱩᱱᱤ ᱵᱚᱭᱦᱟ ᱡᱮᱛᱮ ᱵᱮᱲᱮ ᱱᱚᱝᱠᱟᱭ ᱤᱭᱟᱹᱭᱮᱱᱟ, ᱢᱟᱱᱮ ᱪᱮᱫ ᱞᱮᱠᱟ ᱵᱩᱡᱷᱟᱹᱜ ᱠᱟᱱᱟ ᱢᱟᱥᱮ? ᱩᱱᱤ ᱵᱮᱪᱟᱨᱟ ᱪᱷᱚᱴᱟ ᱦᱚᱲ ᱠᱷᱟᱹᱲᱫᱩ ᱠᱷᱟᱹᱲᱫᱩ ᱩᱱᱤ ᱡᱮᱛᱮ ᱡᱷᱟᱹᱞ ᱦᱚᱸᱭ ᱛᱟᱲᱟᱢ ᱠᱟᱜ ᱜᱮ᱾ ᱦᱮᱸ? ᱪᱮᱫ ᱞᱮᱠᱟ ᱵᱩᱡᱷᱟᱹᱣᱮᱫᱼᱟ? ᱛᱮᱬᱩ ᱠᱚᱨᱮ ᱩᱱᱤ ᱦᱚᱲ ᱵᱟᱝ ᱟᱨᱮᱥᱴ ᱵᱷᱳᱨ, ᱚᱱᱟᱛᱤᱧ ᱞᱟᱹᱭ ᱠᱮᱫ, ᱚᱠᱚᱭ ᱤᱱ ᱦᱤᱞᱳᱜ ᱨᱤᱧ ᱞᱟᱹᱭ ᱦᱚᱴᱚ ᱠᱟᱫ, ᱚᱠᱚᱭ ᱜᱚᱲᱚ ᱟᱹᱫᱤᱧ ᱵᱟᱭ ᱜᱚᱲᱚ ᱟᱹᱫᱤᱧ, ᱩᱱᱤ ᱦᱚᱲᱤᱧ ᱟᱨᱮᱥᱴ ᱦᱚᱪᱚᱭ ᱜᱮᱭᱟ᱾ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱟᱞᱚᱯᱮ ᱦᱤᱲᱤᱧ ᱛᱟᱵᱚᱱᱟ᱾